ᱴᱷᱤᱠ ᱜᱮᱭᱟ, ᱟᱫᱚ ᱦᱩᱰᱤᱧ ᱯᱷᱮᱢᱤᱞᱤ ᱫᱚ ᱟᱹᱰᱤ ᱠᱩᱥᱤ ᱤᱧ ᱵᱩᱡᱷᱟᱹᱣᱮᱫᱼᱟ᱾ ᱚᱲᱟᱜ ᱨᱮᱦᱚᱸ ᱦᱚᱲ ᱞᱮ ᱠᱚᱢ ᱜᱮᱭᱟ, ᱦᱚᱞᱟᱱᱟᱜ ᱡᱤᱞ ᱩᱛᱩ ᱦᱚᱸ ᱱᱚᱜᱼᱚ ᱱᱚᱝᱠᱟ ᱥᱟᱨᱮᱡᱚᱜᱼᱟ, ᱠᱚᱢ ᱨᱟᱹᱥᱠᱟᱹ ᱨᱮᱱᱟᱜ ᱠᱟᱛᱷᱟ᱾ ᱛᱚ ᱟᱨ ᱵᱚᱞ ᱮᱱᱮᱡ ᱨᱮᱱᱟᱜ ᱢᱟᱨᱟᱝ ᱯᱨᱚᱵᱞᱮᱢ ᱢᱟ ᱚᱱᱟ ᱤᱱᱡᱩᱨᱤ ᱜᱮ, ᱤᱱᱡᱩᱨᱤ ᱠᱷᱟᱹᱛᱤᱨ ᱛᱮ ᱱᱚᱣᱟ ᱜᱟᱹᱰᱤ᱾ ᱟᱨ ᱱᱩᱭ ᱠᱚᱲᱟ ᱢᱟ ᱱᱟᱦᱟᱜ ᱨᱟᱸᱪᱤ ᱥᱮᱱᱚᱜ ᱠᱟᱱᱟ ᱵᱟᱹᱦᱩ ᱟᱹᱜᱩ, ᱵᱟᱹᱦᱩ ᱟᱹᱜᱩ ᱪᱮᱫ ᱠᱟᱛᱮ? ᱦᱳᱭ, ᱵᱟᱹᱦᱩ ᱟᱹᱜᱩ᱾ ᱡᱚᱦᱟᱨ, ᱡᱚᱦᱟᱨ, ᱮᱠᱫᱚᱢ ᱡᱚᱦᱟᱨ ᱜᱮ᱾ ᱦᱮᱯᱤ ᱵᱟᱨᱛᱷᱰᱮ ᱵᱚᱠᱚᱧ᱾ Thank you, thank you. ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚ ᱤᱧ ᱯᱟᱦᱴᱟ ᱥᱮᱫ ᱠᱷᱚᱱ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱥᱳᱢᱵᱟᱨ ᱠᱟᱱᱟ ᱛᱟᱵᱚᱱ, ᱴᱟᱭᱤᱢ ᱫᱚ ᱱᱤᱛᱚᱜ ᱫᱚ 10 ᱵᱟᱡᱮ ᱥᱟᱰᱮ ᱠᱟᱱᱟ᱾ ᱟᱨ ᱛᱮᱦᱮᱧ ᱫᱚ ᱱᱟᱦᱟᱜ ᱴᱟᱴᱟ ᱵᱟᱡᱟᱨ ᱛᱮ ᱤᱧ ᱦᱚᱸ ᱛᱟᱵᱚᱱᱤᱧ ᱨᱩᱣᱟᱹᱲᱟ᱾ ᱟᱨ ᱫᱟᱠᱟ ᱠᱚ ᱱᱟᱦᱟᱜ ᱡᱚᱢ ᱵᱟᱲᱟ ᱠᱟᱛᱮᱫ ᱱᱟᱦᱟᱜ ᱚᱰᱚᱠ ᱦᱩᱭᱩᱜᱼᱟ ᱟᱨ ᱠᱤᱪᱷᱩ ᱜᱷᱟᱹᱲᱤ ᱯᱚᱨᱮ᱾ ᱟᱨ ᱜᱟᱯᱟ ᱦᱚᱸ ᱛᱟᱵᱚᱱ ᱟᱞᱮᱭᱟᱜ ᱴᱟᱴᱟ ᱥᱴᱤᱞ ᱥᱟᱞᱟᱜ ᱢᱮᱪ ᱢᱮᱱᱟᱜᱼᱟ ᱪᱮ, ᱮᱱᱠᱷᱟᱱ ᱱᱤᱦᱟᱹᱛᱤ ᱥᱮᱱ ᱯᱟᱲᱟᱜ ᱠᱟᱱ ᱜᱮᱭᱟ᱾ ᱟᱨ ᱜᱟᱯᱟ ᱢᱮᱪ ᱨᱮ ᱯᱟᱨᱴᱤᱥᱤᱯᱮᱴ ᱱᱤᱦᱟᱹᱛᱤ ᱮᱴᱮᱱᱰ ᱫᱚᱨᱠᱟᱨ ᱜᱮ᱾ ᱟᱨ ᱫᱩᱠ ᱨᱮᱱᱟᱜ ᱠᱟᱛᱷᱟ, ᱜᱟᱯᱟ ᱢᱮᱪ ᱫᱚ ᱱᱟᱦᱟᱜ ᱤᱧ ᱫᱚᱧ ᱮᱱᱮᱡ ᱫᱟᱲᱮᱭᱟᱜᱼᱟ ᱪᱮ ᱵᱟᱝ ᱛᱟᱵᱚᱱ, ᱚᱱᱟ ᱫᱚ ᱱᱟᱦᱟᱜ ᱥᱮᱴᱮᱨ ᱠᱟᱛᱮᱫ ᱩᱛᱟᱹᱨ ᱵᱟᱰᱟᱭᱚᱜᱼᱟ᱾ ᱪᱮᱫᱟᱜ ᱥᱮ ᱤᱧᱟᱹᱜ ᱯᱨᱚᱵᱞᱮᱢ ᱢᱟ ᱱᱟᱦᱟᱜ ᱯᱮ ᱵᱟᱰᱟᱭ ᱜᱮᱭᱟ, ᱢᱟᱲᱟᱝ ᱵᱷᱤᱰᱤᱭᱳ ᱠᱚᱨᱮᱧ ᱞᱟᱹᱭ ᱟᱠᱟᱫ ᱯᱮ ᱜᱮᱭᱟ᱾ ᱟᱨ ᱵᱚᱞ ᱮᱱᱮᱡ ᱨᱮᱱᱟᱜ ᱢᱟᱨᱟᱝ ᱯᱨᱚᱵᱞᱮᱢ ᱢᱟ ᱱᱟᱦᱟᱜ ᱯᱮ ᱵᱟᱰᱟᱭ ᱜᱮᱭᱟ, ᱤᱱᱡᱩᱨᱤ᱾ ᱟᱨ ᱤᱱᱡᱩᱨᱤ ᱠᱷᱟᱹᱛᱤᱨ ᱛᱮ ᱛᱟᱵᱚᱱ ᱵᱟᱢ ᱮᱱᱮᱡ ᱫᱟᱲᱮᱭᱟᱜ ᱜᱮᱭᱟ ᱵᱚᱞ ᱦᱚᱸ, ᱟᱨ ᱪᱮᱠᱟᱭᱟᱢ? ᱮᱱᱮᱡ ᱥᱟᱱᱟ ᱨᱮᱦᱚᱸ ᱟᱨ ᱦᱟᱹᱥᱩ ᱢᱮᱠᱷᱟᱱ ᱢᱟ ᱟᱨ ᱚᱠᱟᱨᱮᱢ ᱮᱱᱮᱡ ᱫᱟᱲᱮᱭᱟᱜᱼᱟ? ᱟᱫᱚ ᱚᱱᱟᱜᱮ ᱛᱟᱵᱚᱱ ᱤᱱᱡᱩᱨᱤ ᱜᱮᱛᱤᱧ ᱵᱟᱭ ᱪᱟᱵᱟᱜ ᱠᱟᱱᱟ, ᱟᱹᱰᱤ ᱫᱩᱠ ᱨᱮᱱᱟᱜ ᱠᱟᱛᱷᱟ᱾ ᱟᱥᱟ ᱛᱟᱦᱮᱸ ᱞᱮᱱᱟ ᱢᱟᱲᱟᱝ ᱫᱷᱟᱣ JSA league ᱚᱯᱮᱠᱷᱟ ᱱᱚᱣᱟ ᱫᱷᱟᱣ JSA league ᱟᱹᱰᱤ ᱵᱮᱥᱤᱧ ᱮᱱᱮᱡᱼᱟ ᱢᱮᱱᱛᱮ ᱟᱥᱟ ᱛᱟᱦᱮᱸ ᱞᱮᱱᱟ, ᱮᱱᱠᱷᱟᱱ ᱚᱱᱟ ᱟᱥᱟ ᱟᱥᱟ ᱨᱮᱜᱮ ᱛᱤᱧ ᱛᱟᱦᱮᱸᱭᱮᱱᱟ᱾ ᱟᱹᱰᱤ ᱫᱩᱠᱤᱧ ᱵᱩᱡᱷᱟᱹᱣᱮᱫᱼᱟ, ᱢᱚᱱᱮᱨᱮ ᱟᱹᱲᱤᱥ ᱵᱩᱡᱷᱟᱹᱜ ᱠᱟᱱ ᱨᱮᱦᱚᱸ ᱟᱨᱤᱧ ᱪᱮᱠᱟᱭᱟ? ᱟᱫᱚ ᱥᱚᱢᱚᱭ ᱫᱚ ᱵᱟᱭ ᱪᱟᱵᱟ ᱟᱠᱟᱱ ᱜᱮᱭᱟ, ᱠᱚᱲᱟ ᱜᱮᱭᱟ ᱱᱟᱦᱟᱜ ᱤᱧ ᱛᱟᱵᱚᱱ᱾ ᱟᱫᱚ ᱤᱱᱡᱩᱨᱤ ᱠᱚ ᱞᱚᱜᱚᱱ ᱫᱷᱟᱨᱟ ᱵᱮᱥᱚᱜ ᱠᱷᱟᱱ ᱟᱨᱦᱚᱸ ᱵᱮᱥ ᱫᱷᱟᱨᱟ ᱮᱱᱮᱡ ᱤᱧ ᱪᱮᱥᱴᱟᱭᱟ᱾ ᱛᱚ ᱴᱷᱤᱠ ᱜᱮᱭᱟ, ᱱᱤᱛᱚᱜ ᱴᱟᱭᱤᱢ ᱠᱚᱦᱚᱸ ᱵᱟᱹᱭ ᱵᱟᱹᱭ ᱛᱮ ᱦᱩᱭ ᱡᱟᱣᱨᱟᱜ ᱠᱟᱱᱟ, ᱫᱟᱠᱟ ᱠᱚ ᱡᱚᱢ ᱵᱟᱲᱟ ᱠᱟᱛᱮ ᱛᱟᱵᱚᱱ ᱚᱰᱚᱠ ᱦᱩᱭᱩᱜᱼᱟ, ᱟᱨ ᱦᱚᱨ ᱦᱚᱸ ᱥᱟᱺᱜᱤᱧ ᱜᱮᱭᱟ᱾ ᱟᱫᱚ ᱛᱮᱦᱮᱧ ᱫᱚ ᱱᱟᱦᱟᱜ ᱟᱥᱟ ᱢᱮᱱᱟᱜᱼᱟ ᱡᱮ ᱚᱲᱟᱜ ᱠᱷᱚᱱᱟᱜ ᱢᱟ ᱱᱟᱦᱟᱜ ᱤᱧ ᱥᱮᱱᱚᱜ ᱠᱟᱱ ᱜᱮᱭᱟ ᱴᱟᱴᱟ ᱵᱟᱡᱟᱨ, ᱟᱫᱚ ᱨᱟᱭᱨᱚᱝᱯᱩᱨ ᱨᱮ ᱱᱟᱦᱟᱜ ᱚᱸᱰᱮᱧ ᱧᱮᱞ ᱛᱟᱨᱟᱧ ᱢᱮᱱᱮᱫᱼᱟ ᱨᱚᱛᱷᱚ ᱠᱚ, ᱪᱮᱫᱟᱜ ᱥᱮ ᱨᱚᱛᱷᱚ ᱢᱟ ᱱᱟᱦᱟᱜ ᱵᱟᱭ ᱪᱟᱵᱟ ᱟᱠᱟᱱᱟ᱾ ᱛᱚ ᱴᱷᱤᱠ ᱜᱮᱭᱟ, ᱞᱚᱜᱚᱱ ᱫᱷᱟᱨᱟ ᱥᱟᱯᱲᱟᱣ ᱵᱟᱲᱟ ᱠᱟᱛᱮᱧ ᱚᱰᱚᱠᱚᱜ ᱠᱷᱟᱱ ᱢᱟ ᱱᱟᱦᱟᱜ ᱧᱮᱞ ᱫᱟᱲᱮᱭᱟᱜ ᱜᱮᱭᱟ᱾ ᱟᱨ ᱤᱧ ᱟᱭᱳ ᱦᱚᱸ ᱛᱟᱵᱚᱱ ᱯᱩᱨᱟᱹ ᱠᱟᱹᱢᱤ ᱠᱚᱨᱮ ᱜᱮ ᱢᱮᱱᱟᱭᱟ᱾ ᱤᱭᱟᱹ, ᱫᱟᱠᱟ ᱠᱚ ᱞᱩ ᱜᱚᱫ ᱟᱹᱧ ᱢᱮ ᱢᱟ, ᱤᱧ ᱦᱚᱸ ᱫᱟᱠᱟ ᱠᱚ ᱡᱚᱢ ᱵᱟᱲᱟ ᱠᱟᱛᱮ ᱴᱟᱴᱟ ᱵᱟᱡᱟᱨ ᱛᱤᱧ ᱨᱩᱣᱟᱹᱲᱟ᱾ ᱟᱨ ᱦᱚᱞᱟᱱᱟᱜ ᱡᱤᱞ ᱩᱛᱩ ᱢᱮᱱᱟᱜᱼᱟ ᱪᱮ ᱪᱟᱵᱟᱭᱮᱱᱟ? ᱢᱮᱱᱟᱜ ᱜᱮᱭᱟ ᱛᱚ? ᱦᱳᱭ, ᱛᱚᱵᱮ ᱰᱷᱮᱨ ᱫᱷᱟᱨᱟ ᱫᱟᱠᱟᱧ ᱡᱚᱢᱟ, ᱪᱮᱫᱟᱜ ᱥᱮ ᱛᱮᱦᱮᱧ ᱫᱚ ᱱᱟᱦᱟᱜ ᱤᱧ ᱨᱩᱣᱟᱹᱲ ᱠᱷᱟᱱ ᱫᱚ ᱟᱨᱦᱚᱸ ᱟᱹᱰᱤ ᱫᱤᱱ ᱯᱚᱨᱮᱧ ᱦᱤᱡᱩᱜᱼᱟ᱾ ᱟᱨ ᱪᱮᱫ ᱮᱢ ᱜᱩᱢᱮᱜᱼᱟ? ᱱᱚᱣᱟ ᱫᱚ ᱠᱟᱹᱥᱟᱹᱨᱤ ᱠᱟᱱᱟ ᱵᱟᱝ? ᱚ, ᱪᱮᱫ ᱪᱮᱠᱟᱭ ᱞᱟᱹᱜᱤᱫ ᱮᱢ ᱟᱛᱟᱭᱟᱢ ᱱᱤᱛᱚᱜ? ᱟᱛᱟ ᱫᱚ ᱵᱟᱝ, ᱱᱚᱣᱟ ᱫᱚ ᱮᱨᱟ, ᱟᱫᱚ ᱡᱟᱹᱨᱰᱤ ᱫᱚᱠᱚ ᱥᱟᱞᱟ ᱠᱟᱜ ᱠᱟᱱᱟ᱾ ᱚ ᱦᱚᱸ᱾ ᱟᱪᱪᱷᱟ, ᱴᱷᱤᱠ ᱜᱮᱭᱟ᱾ ᱟᱨ ᱱᱚᱣᱟ, ᱚ ᱦᱚᱸ, ᱟᱨ ᱱᱚᱣᱟ ᱠᱩᱸᱭᱰᱤ ᱫᱚ ᱛᱮᱦᱮᱧ ᱜᱮᱢ ᱦᱟᱞᱟᱝ ᱠᱟᱜᱼᱟ? ᱟᱹᱰᱤ ᱰᱷᱮᱨ ᱫᱚ᱾ ᱦᱳᱭ᱾ ᱵᱟᱱᱟᱨ? ᱟᱫᱚ ᱯᱮᱭᱟ ᱫᱟᱨᱮ ᱠᱟᱱ ᱫᱚ ᱛᱟᱵᱚ᱾ ᱚ ᱦᱚᱸ᱾ ᱟᱪᱪᱷᱟ, ᱴᱷᱤᱠ ᱜᱮᱭᱟ᱾ ᱛᱚᱵᱮ ᱛᱮᱦᱮᱧ ᱱᱮᱥ ᱫᱚ ᱥᱩᱱᱩᱢ ᱠᱚᱛᱮ ᱵᱟᱵᱚ ᱚᱵᱷᱟᱵᱽ ᱵᱟᱲᱟᱜᱼᱟ, ᱠᱩᱸᱭᱰᱤ ᱥᱩᱱᱩᱢ ᱠᱚᱛᱮ᱾ ᱟᱨ ᱱᱚᱜᱼᱚᱭ ᱛᱟᱵᱚᱱ ᱯᱮ ᱧᱮᱞᱮᱫᱼᱟ ᱱᱚᱣᱟ ᱠᱩᱸᱭᱰᱤ ᱱᱮᱥᱟᱜ ᱜᱮ ᱱᱟᱦᱟᱜ, ᱟᱨ ᱱᱚᱜᱼᱚᱭ ᱱᱚᱣᱟ ᱵᱚᱨᱟ ᱨᱮᱦᱚᱸ ᱠᱩᱸᱭᱰᱤ ᱡᱟᱝ ᱜᱮ ᱱᱟᱦᱟᱜ ᱯᱮᱨᱮᱡ ᱟᱠᱟᱱᱟ᱾ ᱢᱟᱱᱮ ᱠᱩᱸᱭᱰᱤ ᱛᱮᱫᱚ ᱱᱮᱥ ᱫᱚ ᱢᱟᱱᱮ ᱚᱵᱷᱟᱵᱽ ᱵᱟᱹᱪᱩᱜᱼᱟ ᱛᱟᱞᱮ ᱟᱞᱮ, ᱟᱨ ᱢᱟᱛᱠᱚᱢ ᱫᱟᱨᱮ ᱦᱚᱸ ᱛᱟᱞᱮ ᱰᱷᱮᱨ ᱜᱮᱫᱚ, ᱠᱩᱸᱭᱰᱤ ᱦᱚᱸ ᱰᱷᱮᱨ ᱜᱮ ᱧᱩᱨᱩᱜ ᱠᱟᱱᱟ᱾ ᱟᱨ ᱟᱞᱮ ᱥᱮᱫ ᱫᱚ ᱱᱟᱦᱟᱜ ᱛᱮᱦᱮᱧ ᱫᱚ ᱢᱳᱥᱚᱢ ᱫᱚ ᱱᱚᱜᱼᱚᱭ ᱱᱚᱝᱠᱟ ᱟᱹᱰᱤ ᱠᱚᱲᱟ ᱢᱳᱥᱚᱢ ᱟᱠᱟᱫᱼᱟ, ᱢᱟᱱᱮ ᱟᱞᱮ ᱥᱮᱫ ᱫᱚ ᱱᱮᱥ ᱫᱚ, ᱢᱟᱱᱮ ᱱᱮᱥ ᱫᱚ ᱟᱞᱮ ᱥᱮᱫ ᱫᱚ ᱱᱟᱦᱟᱜ ᱯᱩᱨᱟᱹᱧ ᱠᱚᱱᱯᱷᱟᱨᱢ ᱩᱛᱟᱹᱨ ᱟᱠᱟᱱᱟ, ᱥᱟᱶᱟᱭᱟ ᱱᱟᱦᱟᱜ ᱟᱞᱮ ᱥᱮᱫ ᱫᱚ᱾ ᱟᱨ ᱛᱟᱵᱚᱱ ᱯᱩᱨᱟᱹᱯᱩᱨᱤ ᱥᱟᱯᱲᱟᱣ ᱵᱟᱲᱟ ᱦᱩᱭᱱᱟ᱾ ᱱᱤᱛᱚᱜ ᱫᱚ ᱠᱷᱟᱹᱞᱤ ᱚᱰᱚᱠᱚᱜ ᱜᱮ ᱱᱟᱦᱟᱜ ᱵᱟᱹᱠᱤ ᱢᱮᱱᱟᱜᱼᱟ᱾ ᱴᱟᱭᱤᱢ ᱱᱤᱛᱚᱜ 11:30 ᱥᱟᱰᱮᱭᱮᱱᱟ᱾ ᱟᱨ ᱦᱚᱞᱟᱱᱟᱜ ᱡᱤᱞ ᱩᱛᱩ ᱛᱟᱵᱚᱱ ᱥᱟᱨᱮᱡ ᱞᱮᱱᱟ ᱟᱹᱰᱤ ᱰᱷᱮᱨ, ᱚᱱᱟ ᱡᱤᱞ ᱩᱛᱩ ᱥᱟᱞᱟᱜ ᱤᱧ ᱡᱚᱢ ᱠᱮᱜᱼᱟ᱾ ᱟᱨ ᱟᱞᱮ ᱢᱟ ᱦᱚᱲ ᱦᱚᱸᱞᱮ ᱠᱚᱢ ᱜᱮᱫᱚ ᱮᱱᱛᱮᱱ, ᱟᱨ ᱡᱚᱢ ᱦᱚᱲ ᱢᱟ ᱤᱧ ᱜᱮ ᱛᱟᱵᱚᱱ᱾ ᱟᱫᱚ ᱚᱱᱟ ᱛᱮᱜᱮ ᱱᱟᱦᱟᱜ ᱢᱚᱱᱮ ᱛᱤᱧ ᱩᱭᱦᱟᱹᱨ ᱜᱚᱫ ᱠᱮᱜᱼᱟ, ᱟᱞᱮ ᱦᱩᱰᱤᱧ ᱫᱷᱟᱨᱟ ᱯᱷᱮᱢᱮᱞᱤ ᱤᱫᱤ ᱛᱮ ᱱᱟᱦᱟᱜ ᱢᱟᱱᱮ ᱦᱚᱞᱟᱱᱟᱜ ᱡᱤᱞ ᱠᱚᱦᱚᱸ ᱛᱮᱦᱮᱧ ᱥᱟᱨᱮᱡᱚᱜ ᱠᱟᱱᱟ᱾ ᱟᱨ ᱡᱩᱫᱤ ᱞᱟᱹᱴᱩ ᱫᱷᱟᱨᱟ ᱯᱷᱮᱢᱮᱞᱤ ᱠᱚᱞᱮ ᱛᱟᱦᱮᱸ ᱠᱚᱜ ᱠᱷᱟᱱ ᱫᱚ ᱮᱱᱛᱮᱱ ᱦᱚᱞᱟᱱᱟᱜ ᱡᱤᱞ ᱦᱚᱸ ᱮᱱᱛᱮᱱ ᱥᱟᱨᱮᱡ ᱠᱚᱜᱼᱟ ᱪᱮ ᱵᱟᱝ ᱤᱫᱩ ᱮᱱᱛᱮᱱ᱾ ᱟᱫᱚ ᱚᱱᱟᱜᱮ ᱦᱩᱰᱤᱧ ᱫᱷᱟᱨᱟ ᱯᱷᱮᱢᱮᱞᱤ ᱫᱚ ᱟᱹᱰᱤ ᱠᱩᱥᱤ ᱨᱟᱹᱥᱠᱟᱹ ᱯᱚᱨᱤᱵᱟᱨ ᱦᱚᱸᱢ ᱛᱟᱦᱮᱱᱟ, ᱢᱟᱱᱮ ᱟᱹᱰᱤ ᱱᱟᱯᱟᱭ ᱛᱮ᱾ ᱟᱫᱚ ᱥᱮᱬᱟ ᱯᱷᱮᱢᱮᱞᱤ ᱵᱟᱠᱷᱨᱟ ᱦᱚᱸᱧ ᱩᱭᱦᱟᱹᱨ ᱜᱚᱫᱟ, ᱟᱫᱚ ᱥᱮᱬᱟ ᱯᱷᱮᱢᱮᱞᱤ ᱫᱚ ᱦᱚᱲ ᱦᱚᱸᱢ ᱡᱚᱞᱢᱚ ᱩᱛᱟᱹᱨᱚᱜ ᱠᱷᱟᱱ ᱟᱨᱮᱢ ᱪᱮᱠᱟᱭᱟ, ᱚᱱᱟ ᱢᱟ ᱪᱟᱸᱫᱚ ᱵᱚᱸᱜᱟ ᱜᱮ ᱵᱟᱲᱟᱭᱟ ᱪᱮ᱾ ᱟᱫᱚ ᱥᱮᱬᱟ ᱯᱷᱮᱢᱮᱞᱤ ᱦᱚᱸ ᱴᱷᱤᱠ ᱜᱮᱭᱟ, ᱠᱩᱥᱤ ᱵᱟᱹᱥᱤ ᱯᱚᱴᱟᱯᱩᱴᱤᱢ ᱛᱟᱦᱮᱱ ᱠᱷᱟᱱ ᱫᱚ ᱴᱷᱤᱠ ᱜᱮᱭᱟ᱾ ᱟᱫᱚ ᱦᱩᱰᱤᱧ ᱯᱷᱮᱢᱮᱞᱤ ᱫᱚ ᱟᱹᱰᱤ ᱠᱩᱥᱤ ᱤᱧ ᱵᱩᱡᱷᱟᱹᱣᱮᱫᱼᱟ᱾ ᱚᱲᱟᱜ ᱨᱮ ᱦᱚᱲ ᱞᱮ ᱠᱚᱢ ᱜᱮᱭᱟ, ᱦᱚᱞᱟᱱᱟᱜ ᱡᱤᱞ ᱩᱛᱩ ᱦᱚᱸ ᱱᱚᱜᱼᱚ ᱱᱚᱝᱠᱟ ᱥᱟᱨᱮᱡᱚᱜᱼᱟ, ᱠᱚᱢ ᱨᱟᱹᱥᱠᱟᱹ ᱨᱮᱱᱟᱜ ᱠᱟᱛᱷᱟ᱾ ᱛᱚ ᱯᱩᱨᱟᱹ ᱥᱟᱯᱲᱟᱣ ᱵᱟᱲᱟ, ᱯᱩᱨᱟᱹ ᱯᱮᱠᱤᱝ ᱵᱟᱲᱟ ᱦᱩᱭᱱᱟ, ᱱᱚᱜᱼᱚᱭ ᱱᱟᱦᱟᱜ ᱵᱮᱜᱽ ᱠᱚ᱾ ᱟᱨ ᱴᱷᱤᱠ ᱜᱮᱭᱟ, ᱤᱧ ᱦᱚᱸᱧ ᱚᱰᱚᱠ ᱩᱛᱟᱹᱨᱚᱜᱼᱟ ᱛᱟᱵᱚᱱ, ᱟᱨ ᱨᱚᱛᱷᱚ ᱠᱚ ᱱᱟᱦᱟᱜ ᱤᱧ ᱧᱮᱞ ᱛᱚᱨᱟᱧ ᱢᱮᱱᱮᱫ ᱫᱚ, ᱟᱫᱚ ᱦᱟᱯᱮ ᱜᱟᱱᱚᱜ ᱠᱟᱱᱟ ᱥᱮ ᱵᱟᱝᱟ᱾ ᱨᱟᱭᱨᱚᱝᱯᱩᱨᱤᱧ ᱥᱮᱴᱮᱨ ᱞᱮᱱ ᱜᱮ ᱱᱟᱦᱟᱜ ᱛᱟᱵᱚᱱ᱾ ᱤᱧ ᱦᱚᱸᱧ ᱚᱰᱚᱠ ᱩᱛᱟᱹᱨᱚᱜᱼᱟ ᱛᱚᱵᱮ, ᱴᱟᱭᱤᱢ ᱦᱚᱸ ᱦᱩᱭ ᱡᱟᱣᱨᱟᱭᱮᱱᱟ᱾ ᱟᱫᱚ ᱢᱟ ᱫᱟᱠᱟ ᱠᱚ ᱡᱚᱢ ᱩᱴᱷᱟᱹᱣ ᱜᱚᱫ ᱞᱮᱱ ᱢᱮ᱾ ᱦᱳᱭ ᱛᱚᱵᱮ᱾ ᱦᱮᱸ ᱵᱟ, ᱚᱠᱟᱛᱮᱢ ᱪᱟᱞᱟᱜᱼᱟ? ᱦᱮᱸ, ᱱᱚᱰᱮ ᱜᱮ᱾ ᱦᱮᱸ? ᱤᱞᱮᱠᱴᱨᱤᱠ ᱵᱤᱞ ᱯᱩᱭᱥᱟᱹ ᱤᱭᱟᱹ᱾ ᱛᱤᱱᱟᱹᱜ ᱤᱞᱮᱠᱴᱨᱤᱠ ᱵᱤᱞ ᱦᱮᱡ ᱟᱠᱟᱱᱟ ᱩᱠᱩᱨᱤᱡ? ᱦᱟᱯᱮ ᱱᱚᱰᱮ ᱵᱚᱞᱚ ᱟᱠᱟᱱᱟ᱾ ᱤᱞᱮᱠᱴᱨᱤᱠ ᱵᱤᱞ ᱵᱟᱞᱟ ᱦᱚᱸ ᱦᱮᱡ ᱟᱠᱟᱱᱟ ᱛᱟᱵᱚᱱ᱾ ᱟᱨ ᱛᱤᱱᱟᱹᱜ ᱵᱤᱞ ᱟᱞᱮ ᱠᱟᱱᱟ ᱱᱟᱦᱟᱜ? ᱱᱚᱜᱼᱚᱭ ᱛᱟᱨᱟᱝ ᱱᱟᱦᱟᱜ ᱱᱮ ᱢᱤᱴᱟᱨ ᱠᱚ ᱵᱟᱹᱭᱥᱟᱹᱣ ᱠᱟᱱᱟ, ᱱᱩᱭ ᱱᱟᱦᱟᱜ ᱤᱞᱮᱠᱴᱨᱤᱠ ᱵᱤᱞ ᱵᱟᱞᱟ᱾ କେତେ ବିଲ୍ ହେଲା ବୋ? ରହ ବୋ, 4755। ହେଁ? ରହ ବୋ, ଏଇଠି ଦେଖିଲେ ସିନା। ଆଚ୍ଛା, ଠିକ୍ ଅଛି, ଦେଖ ମାର, କେତେ ବିଲ୍ ହେଇଛି? କେତେ ବାହାରୁଛି? ᱞᱟᱭᱤᱱ ᱵᱤᱞ ᱦᱚᱸ ᱛᱟᱵᱚᱱ ᱱᱚᱜᱼᱚᱭ ᱱᱚᱝᱠᱟ ᱧᱟᱢ ᱜᱚᱫ ᱮᱱᱟ ᱱᱟᱦᱟᱜ, ᱟᱹᱰᱤ ᱞᱚᱢᱵᱟ ᱱᱚᱣᱟ ᱠᱟᱜᱚᱡᱽ ᱦᱚᱸ ᱚᱰᱚᱠ ᱮᱱᱟ᱾ ᱟᱫᱚ ᱱᱚᱣᱟ ᱢᱟᱥ ᱨᱮᱱᱟᱜ ᱫᱚ ᱛᱟᱵᱚᱱ 163 ᱴᱟᱠᱟ ᱵᱤᱞ ᱫᱚ ᱱᱟᱦᱟᱜ ᱦᱩᱭ ᱜᱚᱫ ᱟᱠᱟᱱᱟ᱾ ᱟᱨ ᱴᱳᱴᱟᱞ ᱢᱮᱥᱟ ᱠᱟᱛᱮᱫ ᱫᱚ ᱱᱟᱦᱟᱜ ᱢᱟᱱᱮ ᱛᱤᱱᱟᱹᱜ ᱦᱩᱭᱩᱜ ᱠᱟᱱᱟ? 2937 ᱴᱟᱠᱟ ᱱᱟᱦᱟᱜ ᱴᱳᱴᱟᱞ ᱢᱮᱥᱟ ᱠᱟᱛᱮᱫ ᱫᱚ ᱦᱩᱭ ᱟᱠᱟᱱᱟ, ᱵᱟᱞᱮ ᱮᱢ ᱟᱠᱟᱫᱼᱟ ᱱᱟᱦᱟᱜ᱾ ᱟᱨ 2-3 ᱢᱟᱥ ᱨᱮᱱᱟᱜ ᱵᱟᱞᱮ ᱮᱢ ᱟᱠᱟᱫᱼᱟ ᱪᱮ, 2-3 ᱢᱟᱥ ᱫᱚ ᱵᱟᱝᱟ, 4 ᱢᱟᱥ ᱜᱟᱱ ᱦᱩᱭᱩᱜ ᱠᱟᱱᱟ ᱯᱟᱞᱮ ᱵᱟᱞᱮ ᱮᱢ ᱟᱠᱟᱫ ᱞᱟᱭᱤᱱ ᱵᱤᱞ, ᱚᱱᱟᱛᱮ ᱱᱟᱦᱟᱜ 2937 ᱴᱟᱠᱟ ᱱᱟᱦᱟᱜ ᱴᱳᱴᱟᱞ ᱦᱩᱭ ᱟᱠᱟᱱᱟ ᱛᱟᱵᱚᱱ᱾ ᱢᱟ ᱛᱚᱵᱮ, ᱥᱮᱱᱚᱜ ᱠᱟᱹᱱᱟᱹᱧ᱾ ᱦᱳᱭ, ᱟᱨ ᱱᱟᱯᱟᱭ ᱨᱮᱜᱮ ᱱᱟᱦᱟᱜ ᱛᱟᱦᱮᱸ ᱠᱚᱜ ᱯᱮ᱾ ᱦᱳᱭ᱾ ᱟᱨ ᱨᱚᱛᱷᱚ ᱠᱚᱜᱮ ᱱᱟᱜ ᱧᱮᱞ ᱛᱟᱨᱟᱭ ᱠᱷᱟᱱ ᱧᱮᱞ ᱛᱟᱨᱟᱭ᱾ ᱟᱨ ᱤᱧ ᱢᱟ ᱱᱟᱜ ᱱᱚᱝᱠᱟ ᱜᱮ, ᱱᱚᱸᱰᱮ ᱢᱟ ᱡᱟᱹᱥᱛᱤ ᱵᱟᱭ ᱥᱟᱺᱜᱤᱧ ᱫᱚ ᱴᱟᱴᱟ ᱵᱟᱡᱟᱨ ᱦᱚᱸ᱾ ᱦᱳᱭ᱾ ᱦᱳᱭ, ᱛᱚᱵᱮ ᱢᱟ ᱱᱟᱯᱟᱭ ᱨᱮᱜᱮ ᱛᱟᱦᱮᱸ ᱠᱚᱜ ᱯᱮ᱾ ᱟᱨ ᱤᱧ ᱦᱚᱸ ᱥᱟᱯᱲᱟᱣ ᱚᱰᱚᱠ ᱩᱛᱟᱹᱨ ᱱᱟᱹᱧ᱾ ᱟᱨ ᱢᱟᱲᱟᱝ ᱢᱟ ᱛᱟᱵᱚᱱ ᱤᱧ ᱦᱚᱸ ᱮᱴᱟᱜ ᱫᱚᱛᱚᱧ ᱦᱚᱨᱚᱜ ᱞᱮᱫ ᱛᱟᱦᱮᱸᱫ, ᱱᱤᱛᱚᱜ ᱟᱨᱦᱚᱸ ᱟᱨᱟᱜ ᱫᱚᱛᱚᱧ ᱪᱮᱧᱡᱽ ᱠᱮᱜᱼᱟ᱾ ᱚᱱᱟ ᱢᱟᱲᱟᱝ ᱫᱚᱛᱚ ᱛᱮ ᱩᱫᱽᱜᱟᱹᱨ ᱫᱷᱟᱨᱟᱧ ᱵᱩᱡᱷᱟᱹᱣ ᱠᱮᱫ ᱠᱷᱟᱱ ᱱᱚᱣᱟ ᱫᱚᱛᱚᱧ ᱦᱚᱨᱚᱜ ᱠᱮᱫ ᱛᱟᱵᱚᱱ᱾ ᱛᱚ ᱴᱷᱤᱠ ᱜᱮᱭᱟ, ᱤᱧ ᱦᱚᱸ ᱵᱚᱥ ᱜᱟᱹᱰᱤ ᱦᱚᱸ ᱱᱚᱣᱟ ᱜᱟᱹᱰᱤ ᱛᱮᱜᱮ ᱪᱷᱚᱠᱚᱵᱩᱨᱩᱧ ᱥᱮᱱᱚᱜᱼᱟ ᱛᱟᱵᱚᱱ᱾ ᱟᱨ ᱪᱷᱚᱠᱚ ᱠᱷᱚᱱᱟᱜ ᱱᱟᱦᱟᱜ ᱡᱚᱴᱟᱣ ᱠᱚᱲᱟ ᱱᱟᱦᱟᱜ ᱠᱚ ᱟᱹᱜᱩ ᱦᱚᱴᱚ ᱠᱟᱜᱼᱟ᱾ ᱛᱚ ᱴᱷᱤᱠ ᱜᱮᱭᱟ, ᱢᱟ ᱭᱟ ᱛᱚᱵᱮ᱾ ᱦᱳᱭ, ᱢᱟ ᱛᱚᱵᱮ᱾ ᱨᱟᱭᱨᱚᱝᱯᱩᱨ ᱨᱚᱛᱷᱚ ᱛᱟᱵᱚᱱ ᱱᱚᱜᱼᱚᱭ ᱱᱚᱝᱠᱟ ᱱᱟᱦᱟᱜ ᱧᱮᱞ ᱦᱩᱭᱱᱟ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱫᱩᱨᱜᱟ ᱢᱚᱱᱰᱚᱯ᱾ ᱟᱨ ᱛᱮᱦᱮᱧ ᱫᱚ ᱱᱟᱦᱟᱜ ᱵᱟᱠᱚ ᱚᱨᱮᱜᱼᱟ ᱛᱟᱵᱚᱱ, ᱛᱮᱦᱮᱧ ᱫᱚ ᱮᱭᱥᱮ ᱜᱮ ᱛᱤᱸᱜᱩ ᱟᱠᱟᱱᱟ ᱱᱟᱦᱟᱜ᱾ ᱢᱩᱪᱟᱹᱫ ᱢᱟ 26 ᱛᱟᱹᱨᱤᱠᱷ ᱯᱟᱞᱮᱱ᱾ ᱨᱚᱛᱷᱚ ᱠᱚ ᱛᱟᱵᱚᱱ ᱧᱮᱞ ᱦᱩᱭᱱᱟ ᱟᱨ ᱱᱤᱛᱚᱜ ᱫᱩᱨᱜᱟ ᱢᱚᱱᱰᱚᱯ ᱨᱮ ᱱᱟᱦᱟᱜ ᱢᱤᱱᱟᱹᱧᱟ᱾ ᱟᱨ ᱟᱬᱜᱟ ᱫᱷᱟᱨᱟ ᱨᱮᱜᱮ ᱛᱮᱦᱮᱧ ᱫᱚ ᱦᱮᱡ ᱦᱩᱭᱱᱟ ᱨᱚᱛᱷᱚ ᱧᱮᱞ ᱦᱤᱥᱟᱹᱵ ᱛᱮ᱾ ᱟᱨ ᱱᱩᱭ ᱡᱚᱴᱟᱣ ᱠᱚᱲᱟ ᱥᱟᱞᱟᱜ ᱦᱚᱸᱞᱤᱧ ᱧᱟᱯᱟᱢᱮᱱᱟ, ᱱᱩᱭ ᱟᱞᱮ ᱟᱹᱛᱩ ᱥᱩᱨ ᱨᱤᱱᱤᱡ ᱠᱟᱱᱟᱭ᱾ ᱟᱨ ᱱᱩᱭ ᱫᱚ ᱨᱟᱸᱪᱤ ᱫᱤᱥᱚᱢ ᱥᱮᱱᱚᱜ ᱠᱟᱱᱟ ᱯᱟᱪᱮ? ᱨᱟᱸᱪᱤ ᱫᱤᱥᱚᱢ, ᱦᱳᱭ, ᱨᱟᱸᱪᱤ᱾ ᱟᱨ ᱢᱤᱫ ᱫᱷᱟᱣ ᱛᱮ ᱟᱹᱰᱤ ᱪᱮᱦᱨᱟ ᱞᱤᱧ ᱧᱟᱯᱟᱢ ᱜᱚᱫ ᱮᱱᱟ ᱴᱟᱴᱠᱟ ᱜᱮ ᱟᱞᱮ ᱪᱷᱚᱠᱚ ᱨᱮ᱾ ᱟᱨ ᱨᱚᱛᱷᱚ ᱠᱚᱫᱚ ᱛᱟᱵᱚᱱ ᱚᱱᱮ ᱚᱱᱠᱟ ᱧᱮᱞ ᱦᱩᱭᱱᱟ ᱠᱚᱢ ᱥᱚᱢ ᱜᱮ᱾ ᱟᱨ ᱱᱚᱣᱟ ᱫᱚ ᱱᱟᱦᱟᱜ ᱨᱚᱛᱷᱚ ᱫᱚ ᱪᱮᱫ ᱨᱚᱛᱷᱚ? ᱵᱟᱦᱩᱰᱟ ᱵᱷᱚᱲᱟ ᱪᱮᱫ ᱠᱚ ᱛᱟᱦᱮᱱ ᱫᱚ, ᱤᱧ ᱦᱚᱸ ᱩᱱᱟᱹᱜ ᱵᱮᱥ ᱴᱷᱤᱠ ᱵᱟᱹᱧ ᱵᱟᱲᱟᱭᱟ᱾ ᱤᱧ ᱦᱚᱸ ᱵᱟᱹᱧ ᱵᱟᱲᱟᱭᱟ ᱱᱟᱦᱟᱜ᱾ ᱟᱨ ᱨᱚᱛᱷᱚ ᱛᱤᱥ ᱢᱩᱪᱟᱹᱫ? ᱢᱩᱪᱟᱹᱫ ᱫᱚ 26, 27᱾ 26, 27᱾ ᱦᱳᱭ, 26, 27 ᱢᱩᱪᱟᱹᱫ ᱱᱟᱦᱟᱜ, ᱵᱟᱦᱩᱰᱟ ᱨᱮ᱾ ᱟᱫᱚ ᱛᱮᱦᱮᱧ ᱫᱚ ᱱᱟᱦᱟᱜ ᱛᱟᱵᱚᱱ ᱵᱟᱠᱚ ᱚᱨᱮᱜᱼᱟ ᱨᱚᱛᱷᱚ ᱠᱚᱫᱚ᱾ ᱡᱩᱫᱤ ᱜᱮ ᱦᱩᱱᱟᱹᱝ ᱠᱚ ᱛᱮᱦᱮᱧᱟᱜ ᱞᱮᱠᱟᱱ ᱫᱤᱱ ᱨᱮ ᱦᱩᱱᱟᱹᱝ ᱨᱚᱛᱷᱚ ᱠᱚ ᱚᱨ ᱠᱮᱫ ᱠᱷᱟᱱ ᱫᱚ ᱦᱩᱱᱟᱹᱝ ᱞᱤᱧ ᱚᱨ ᱛᱟᱨᱟ ᱠᱮᱫ ᱜᱮᱪᱚᱝ ᱯᱟᱪᱮ᱾ ᱦᱳᱭ, ᱚᱨ᱾ ᱦᱳᱭ᱾ ᱦᱳᱭ, ᱟᱫᱚ ᱨᱚᱛᱷᱚ ᱠᱚᱢᱟ ᱵᱟᱹᱞᱤᱧ ᱚᱨ ᱛᱟᱨᱟ ᱞᱟᱜᱼᱟ, ᱟᱨ ᱟᱹᱰᱤ ᱱᱤᱛᱚᱜ ᱴᱟᱭᱤᱢ ᱦᱩᱭᱩᱜ ᱠᱟᱱᱟ 1:30 ᱵᱟᱡᱮ᱾ ᱟᱨ ᱴᱷᱤᱠ ᱜᱮᱭᱟ, ᱚᱱᱮ ᱚᱱᱠᱟ ᱨᱚᱛᱷᱚ ᱠᱚᱢᱟ ᱡᱟᱹᱥᱛᱤ ᱵᱟᱝ ᱧᱮᱞ ᱦᱩᱭ ᱫᱟᱲᱮᱭᱟᱜᱼᱟ, ᱟᱨ ᱢᱤᱱᱟ ᱵᱟᱡᱟᱨ ᱫᱚ ᱱᱟᱦᱟᱜ ᱦᱟᱱᱟ ᱤᱭᱟᱹ ᱢᱚᱭᱫᱟᱱ ᱨᱮ᱾ ᱟᱫᱚ ᱛᱮᱦᱮᱧ ᱫᱚ ᱩᱱᱟᱹᱜ ᱵᱷᱤᱲ ᱵᱷᱟᱲ ᱵᱟᱹᱪᱩᱜᱼᱟ ᱛᱟᱵᱚᱱ, ᱦᱟᱱᱟ ᱢᱩᱪᱟᱹᱫ ᱦᱤᱞᱳᱜ ᱱᱟᱦᱟᱜ ᱵᱟᱦᱩᱰᱟ ᱡᱟᱦᱟᱸ ᱛᱤᱥ ᱦᱩᱭᱩᱜᱼᱟ ᱱᱟᱦᱟᱜ, ᱤᱱᱟᱹ ᱦᱤᱞᱳᱜ ᱜᱮ ᱱᱟᱦᱟᱜ ᱯᱩᱨᱟᱹ ᱠᱚᱰᱨᱟ ᱨᱮ ᱱᱟᱦᱟᱜ ᱠᱚ ᱵᱷᱤᱲᱚᱜᱼᱟ ᱨᱟᱭᱨᱚᱝᱯᱩᱨ ᱨᱮ᱾ ᱛᱚ ᱴᱷᱤᱠ ᱜᱮᱭᱟ, ᱤᱧ ᱢᱟ ᱴᱟᱴᱟ ᱵᱟᱡᱟᱨ ᱛᱮ ᱥᱮ ᱨᱩᱣᱟᱹᱲ ᱦᱩᱭᱩᱜ ᱠᱟᱱᱟ, ᱟᱫᱚ ᱵᱟᱹᱧ ᱧᱮᱞ ᱫᱟᱲᱮᱭᱟᱜᱼᱟ ᱱᱟᱦᱟᱜ᱾ ᱟᱨ ᱟᱹᱰᱤ ᱟᱹᱰᱤ ᱫᱤᱱ ᱯᱚᱨᱮ, ᱟᱹᱰᱤ ᱟᱹᱰᱤ ᱫᱤᱱ ᱯᱚᱨᱮ, ᱢᱟᱲᱟᱝ ᱵᱚᱨᱥᱚ ᱚᱱᱠᱟ ᱫᱚ ᱵᱮᱥ ᱴᱷᱤᱠ ᱨᱚᱛᱷᱚ ᱵᱟᱹᱧ ᱧᱮᱞ ᱫᱟᱲᱮᱭᱟᱫᱟ᱾ ᱟᱹᱰᱤ ᱟᱹᱰᱤ ᱫᱤᱱ ᱯᱚᱨᱮ ᱛᱮᱦᱮᱧ ᱩᱛᱟᱹᱨ ᱨᱚᱛᱷᱚᱧ ᱧᱮᱞ ᱠᱮᱜᱼᱟ ᱛᱟᱵᱚᱱ ᱥᱟᱢᱱᱟ ᱠᱷᱚᱱᱟᱜ ᱱᱟᱦᱟᱜ᱾ ᱟᱨ ᱚᱱᱠᱟ ᱢᱳᱵᱟᱭᱤᱞ ᱠᱚᱨᱮ ᱵᱷᱤᱰᱤᱭᱳ ᱠᱚᱨᱮ ᱢᱟᱵᱚᱱ ᱧᱮᱞ ᱵᱟᱲᱟ ᱟᱠᱟᱫ ᱜᱮᱭᱟ᱾ ᱱᱤᱛᱚᱜ ᱫᱚ ᱱᱟᱦᱟᱜ ᱠᱚᱢᱟᱱᱰᱳ ᱜᱟᱹᱰᱤ ᱨᱮ ᱫᱮᱡ ᱦᱩᱭ ᱟᱠᱟᱱᱟ ᱛᱟᱵᱚᱱ᱾ ᱟᱨ ᱨᱟᱭᱨᱚᱝᱯᱩᱨ ᱵᱚᱥ ᱥᱴᱮᱱᱰ ᱠᱷᱚᱱᱟᱜ ᱱᱤᱛᱚᱜ ᱠᱤᱪᱷᱤ ᱜᱟᱹᱰᱤ ᱠᱚ ᱚᱰᱚᱠ ᱜᱚᱫ ᱟᱠᱟᱱᱟ ᱱᱟᱦᱟᱜ, ᱱᱚᱣᱟ ᱜᱟᱹᱰᱤ᱾ ᱟᱨ ᱱᱩᱭ ᱠᱚᱲᱟ ᱢᱟ ᱱᱟᱦᱟᱜ ᱨᱟᱺᱪᱤ ᱥᱮᱱᱚᱜ ᱠᱟᱱᱟ ᱵᱟᱹᱦᱩ ᱟᱹᱜᱩ᱾ ᱵᱟᱹᱦᱩ ᱟᱹᱜᱩ ᱪᱮᱫ ᱠᱟᱛᱮ? ᱦᱳᱭ, ᱵᱟᱹᱦᱩ ᱟᱹᱜᱩ᱾ ᱵᱟᱹᱦᱩ ᱟᱹᱜᱩ ᱫᱚ ᱵᱟᱝ, ᱪᱮᱫ ᱮᱠᱡᱟᱢ ᱠᱚ ᱪᱮᱫ ᱠᱚ ᱛᱟᱭ ᱢᱮᱱᱟᱜᱼᱟ᱾ ᱠᱟᱹᱢᱤ ᱢᱮᱱᱟᱜᱼᱟ᱾ ᱥᱮ ᱢᱚᱡᱟ ᱧᱚᱜ ᱜᱮ ᱱᱟᱦᱟᱜ ᱛᱟᱵᱚᱱ᱾ ᱟᱨ ᱯᱩᱨᱟᱹ ᱠᱚᱲᱟ ᱠᱚ ᱵᱷᱤᱲ ᱟᱠᱟᱱᱟ ᱛᱟᱵᱚᱱ᱾ ᱟᱫᱚ ᱟᱹᱞᱤᱧ ᱫᱚ ᱢᱟᱲᱟᱝ ᱞᱤᱧ ᱴᱤᱠᱤᱴ ᱜᱚᱫ ᱠᱮᱜᱼᱟ ᱪᱮ, ᱚᱱᱟᱛᱮ ᱥᱤᱴ ᱞᱤᱧ ᱧᱟᱢ ᱠᱮᱜᱼᱟ᱾ ᱟᱨ ᱟᱹᱞᱤᱧ ᱢᱟ ᱴᱟᱴᱟ ᱥᱮᱱᱚᱜ ᱦᱚᱲ ᱫᱚ ᱨᱟᱭᱨᱚᱝᱯᱩᱨ ᱠᱷᱚᱱᱟᱜ ᱫᱚ ᱟᱹᱰᱤ ᱞᱚᱜᱚᱱ ᱥᱤᱴ ᱠᱚ ᱧᱟᱢᱚᱜᱼᱟ᱾ ᱠᱚᱨᱚᱱᱰᱤ ᱦᱚᱸ ᱛᱟᱵᱚᱱ ᱥᱮᱴᱮᱨ ᱦᱩᱭᱱᱟ᱾ ᱱᱤᱛᱚᱜ ᱴᱟᱭᱤᱢ ᱥᱟᱰᱮ ᱠᱟᱱᱟ 3:30 ᱵᱟᱡᱮ, ᱢᱟᱱᱮ 4 ᱵᱟᱡᱮ ᱥᱟᱰᱮ ᱪᱮᱛᱟᱱ ᱱᱟᱦᱟᱜ ᱢᱮᱱᱟᱜᱼᱟ᱾ ᱟᱨ ᱠᱚᱢᱟᱱᱰᱳ ᱵᱚᱥ ᱛᱮ ᱱᱟᱦᱟᱜ ᱤᱧ ᱦᱮᱡ ᱮᱱᱟ ᱛᱟᱵᱚᱱ, ᱚᱱᱮ ᱯᱮ ᱧᱮᱞᱮᱫ ᱜᱮᱭᱟ᱾ ᱥᱩᱨᱚᱡᱽ ᱢᱟᱨᱰᱤ ᱫᱟᱨᱟᱢ ᱠᱤᱫᱤᱧᱟ ᱠᱚᱨᱚᱱᱰᱤ ᱨᱮ᱾ ᱟᱨ ᱱᱤᱛᱚᱜ ᱫᱚ ᱥᱩᱨᱚᱡᱽ ᱢᱟᱨᱰᱤ ᱚᱠᱟ ᱛᱮ ᱪᱚᱝ ᱦᱟᱸᱜ ᱤᱫᱤᱧ ᱠᱟᱱᱟ ᱫᱟᱫᱟ, ᱥᱩᱨᱚᱡᱽ ᱫᱟᱫᱟ᱾ ᱛᱮᱦᱮᱧ ᱫᱚ ᱥᱟᱦᱤᱞ ᱵᱟᱹᱵᱩᱣᱟᱜ ᱵᱟᱨᱛᱷᱰᱮ ᱠᱟᱱᱟ, ᱟᱫᱚ ᱚᱸᱰᱮ ᱜᱮ ᱥᱟᱦᱤᱞ ᱴᱷᱮᱱ ᱤᱧ ᱪᱟᱞᱟᱜ ᱠᱟᱱᱟ ᱱᱤᱛᱚᱜ ᱫᱚ᱾ ᱟᱫᱚ ᱴᱷᱤᱠ ᱜᱮᱭᱟ, ᱱᱤᱛᱚᱜ ᱜᱟᱹᱰᱤ ᱞᱤᱧ ᱤᱫᱤ ᱠᱟᱱᱟ ᱟᱨ ᱱᱩᱭ ᱡᱚᱴᱟᱣ ᱠᱚᱲᱟ ᱟᱨ ᱢᱤᱫᱴᱟᱝ ᱫᱟᱨᱟᱢᱮ ᱦᱮᱡ ᱟᱠᱟᱱᱟ᱾ ᱟᱫᱚ ᱱᱤᱛᱚᱜ ᱥᱟᱦᱤᱞ ᱵᱚᱠᱚᱧ ᱴᱷᱮᱱ ᱜᱮ ᱱᱟᱦᱟᱜ ᱥᱮᱱ ᱦᱩᱭᱩᱜ ᱠᱟᱱᱟ, ᱪᱮᱫᱟᱜ ᱥᱮ ᱟᱡᱟᱜ ᱦᱮᱯᱤ ᱵᱟᱨᱛᱷᱰᱮ ᱠᱟᱱᱟ ᱱᱟᱦᱟᱜ ᱛᱮᱦᱮᱧ ᱛᱟᱭ ᱡᱚᱱᱢᱚ ᱫᱤᱱ᱾ ᱟᱫᱚ ᱴᱷᱤᱠ ᱜᱮᱭᱟ, ᱥᱮᱴᱮᱨ ᱞᱮᱱ ᱜᱮᱵᱚᱱ ᱥᱟᱦᱤᱞ ᱵᱚᱠᱚᱧ ᱴᱷᱮᱱ᱾ ᱵᱚᱠᱚᱧ ᱡᱚᱦᱟᱨ ᱜᱮ᱾ ᱡᱚᱦᱟᱨ, ᱡᱚᱦᱟᱨ, ᱮᱠᱫᱚᱢ ᱡᱚᱦᱟᱨ ᱜᱮ᱾ ᱦᱮᱯᱤ ᱵᱟᱨᱛᱷᱰᱮ ᱵᱚᱠᱚᱧ᱾ Thank you ᱵᱷᱟᱭ, thank you. ᱟᱨ ᱪᱮᱫ ᱞᱮᱠᱟ, ᱛᱮᱦᱮᱧ ᱢᱟ ᱟᱹᱰᱤ ᱥᱟᱹᱜᱩᱱ ᱡᱟᱱᱟᱢ ᱢᱟᱦᱟ ᱫᱤᱱ ᱠᱟᱱᱟ ᱛᱟᱢ᱾ ᱟᱨ ᱛᱮᱦᱮᱧ ᱢᱟ ᱨᱟᱹᱥᱠᱟᱹ ᱨᱮᱱᱟᱜ ᱫᱤᱱ, ᱢᱟᱱᱮ ᱢᱟ ᱛᱮᱦᱮᱧ ᱢᱟ ᱯᱟᱹᱴᱤ ᱥᱟᱹᱴᱤ ᱠᱚ ᱦᱩᱭᱩᱜᱼᱟ᱾ ᱟᱫᱚ ᱫᱮᱞᱟ ᱚᱠᱟ ᱥᱮᱫ ᱜᱮᱢ ᱯᱟᱹᱴᱤ ᱥᱟᱹᱴᱤ ᱤᱫᱤᱭᱮᱫ ᱵᱚᱱᱟᱢ? ᱫᱮᱞᱟ, ᱫᱮᱞᱟ, ᱟᱢ ᱠᱷᱚᱱᱟᱜ ᱞᱮᱴ ᱛᱮᱢ ᱦᱤᱡᱩᱜ ᱠᱟᱱ ᱟᱨ ᱟᱢ ᱵᱟᱠᱷᱨᱟ ᱜᱮ ᱛᱮᱦᱮᱧ ᱥᱯᱮᱥᱟᱞ ᱤᱧ ᱦᱮᱡ ᱮᱱᱟ ᱫᱤᱥᱚᱢ ᱠᱷᱚᱱᱟᱜ ᱯᱟᱨᱟ ᱛᱮᱦᱮᱧ᱾ ᱪᱟᱞᱟᱣ ᱵᱚᱱ ᱚᱱᱛᱮ ᱜᱮ ᱱᱟᱦᱟᱜ, ᱯᱨᱳᱜᱨᱟᱢ ᱢᱟ ᱛᱮᱭᱟᱨ ᱠᱟᱱᱟ᱾ ᱟᱪᱪᱷᱟ, ᱴᱷᱤᱠ ᱜᱮᱭᱟ, ᱫᱮᱞᱟ᱾ ᱴᱷᱤᱠ ᱜᱮᱭᱟ᱾ ᱟᱨ ᱜᱳᱵᱤᱱᱫᱯᱩᱨ ᱛᱟᱵᱚᱱ ᱥᱮᱴᱮᱨ ᱦᱩᱭᱱᱟ ᱱᱟᱦᱟᱜ, ᱱᱮ ᱱᱚᱰᱮ ᱜᱮ ᱛᱟᱦᱮᱸ ᱦᱩᱭᱩᱜ ᱠᱟᱱᱟ, ᱱᱚᱜᱼᱚᱭ ᱱᱟᱦᱟᱜ ᱵᱤᱡᱚᱭ ᱵᱷᱚᱵᱚᱱ ᱨᱮ᱾ ᱛᱤᱱ ᱛᱟᱞᱟ ᱵᱤᱞᱰᱤᱝ ᱪᱮᱛᱟᱱ ᱱᱟᱦᱟᱜ ᱛᱟᱦᱮᱸ ᱦᱩᱭᱩᱜ ᱠᱟᱱᱟ᱾ ᱟᱨ ᱱᱚᱰᱮ ᱠᱷᱚᱱᱟᱜ ᱜᱮ ᱱᱟᱦᱟᱜ ᱜᱟᱯᱟ ᱢᱮᱪ ᱫᱚ ᱮᱴᱮᱱᱰ ᱦᱩᱭᱩᱜᱼᱟ ᱛᱟᱵᱚᱱ᱾ ᱟᱨ ᱥᱩᱨᱚᱡᱽ ᱢᱟᱨᱰᱤ ᱜᱮ ᱟᱹᱜᱩ ᱦᱚᱴᱚ ᱠᱟᱹᱫᱤᱧᱟᱭ᱾ ᱟᱨ ᱮᱱᱟ ᱯᱟᱹᱴᱤ ᱥᱟᱹᱴᱤ, ᱥᱟᱦᱤᱞ ᱵᱚᱠᱚᱧᱟᱜ ᱯᱟᱹᱴᱤ ᱥᱟᱹᱴᱤ ᱠᱚᱢᱟ, ᱵᱟᱨᱛᱷᱰᱮ ᱯᱟᱹᱴᱤ ᱥᱟᱹᱴᱤ ᱠᱚᱢᱟ ᱵᱟᱞᱮ ᱢᱟᱱᱟᱣ ᱫᱟᱲᱮᱭᱟᱫᱼᱟ᱾ ᱮᱠᱪᱩᱭᱮᱞᱤ ᱟᱠᱚ ᱫᱚᱠᱚ ᱢᱟᱱᱟᱣᱮᱫᱼᱟ, ᱟᱫᱚ ᱟᱹᱞᱤᱧ ᱫᱚ ᱱᱟᱥᱮᱱᱟᱜ ᱡᱟᱸᱜᱟ ᱠᱟᱹᱢᱤ ᱠᱚ ᱛᱟᱦᱮᱱ ᱤᱫᱤ ᱛᱮ ᱱᱟᱦᱟᱜ ᱢᱮᱛᱟᱭ ᱠᱟᱱᱟᱞᱤᱧ, ᱟᱵᱚ ᱢᱟ ᱫᱤᱱ ᱜᱮᱵᱚᱱ ᱧᱟᱯᱟᱢ ᱠᱟᱱᱟ, ᱟᱨ ᱢᱤᱫ ᱫᱤᱱ ᱵᱚᱱ ᱢᱟᱱᱟᱣᱟ ᱵᱟ ᱥᱩᱨᱚᱡᱽ ᱫᱟ᱾ ᱦᱳᱭ, ᱦᱳᱭ᱾ ᱚᱱᱟ ᱦᱤᱥᱟᱹᱵ ᱛᱮ ᱱᱟᱦᱟᱜ ᱦᱮᱡ ᱦᱩᱭᱱᱟ᱾ ᱟᱫᱚ ᱥᱩᱨᱚᱡᱽ ᱦᱚᱸ ᱱᱤᱛᱚᱜ ᱨᱩᱣᱟᱹᱲᱟ᱾ ᱴᱷᱤᱠ ᱜᱮᱭᱟ ᱛᱚᱵᱮ ᱢᱟ᱾ ᱧᱟᱯᱟᱢ ᱦᱩᱭᱩᱜᱼᱟ᱾ ᱴᱷᱤᱠ ᱜᱮᱭᱟ, ᱜᱟᱯᱟ ᱢᱮᱪ ᱨᱮ ᱵᱟᱪᱮ? ᱢᱮᱪ ᱛᱟᱞᱮ᱾ ᱟᱪᱪᱷᱟ᱾ ᱴᱟᱴᱟ ᱥᱴᱤᱞ ᱥᱟᱞᱟᱜ᱾ ᱴᱷᱤᱠ ᱜᱮᱭᱟ ᱛᱚᱵᱮ ᱥᱩᱨᱚᱡᱽ ᱫᱟ᱾ ᱦᱚᱸ, ᱦᱚᱸ, ᱴᱷᱤᱠ᱾ ᱟᱨ ᱛᱟᱵᱚᱱ ᱜᱳᱵᱤᱱᱫᱯᱩᱨ ᱦᱚᱸ ᱯᱩᱨᱟᱹ ᱯᱷᱟᱭᱱᱟᱞᱤ ᱥᱮᱴᱮᱨ ᱩᱛᱟᱹᱨ ᱦᱩᱭᱱᱟ᱾ ᱟᱨ ᱱᱚᱰᱮ ᱠᱷᱚᱱᱟᱜ ᱜᱮ ᱱᱟᱦᱟᱜ ᱜᱟᱯᱟ ᱢᱮᱪ ᱫᱚ ᱮᱴᱮᱱᱰ ᱦᱩᱭᱩᱜᱼᱟ᱾ ᱜᱟᱯᱟ ᱴᱟᱴᱟ ᱥᱴᱤᱞ ᱥᱟᱞᱟᱜ ᱢᱮᱱᱟᱜᱼᱟ ᱡᱮ ᱟᱨ ᱰᱤ ᱥᱴᱮᱰᱤᱭᱟᱢ ᱨᱮ ᱱᱟᱦᱟᱜ ᱛᱟᱞᱮ᱾ ᱟᱨ ᱴᱟᱴᱟ ᱥᱴᱤᱞ ᱦᱚᱸ ᱟᱹᱰᱤ ᱵᱮᱥ ᱴᱤᱢ ᱠᱟᱱᱟ, JSL league ᱨᱮ ᱟᱹᱰᱤ ᱫᱷᱟᱣ ᱪᱟᱢᱯᱤᱭᱟᱱ ᱴᱤᱢ ᱵᱮᱱᱟᱣ ᱟᱠᱟᱱᱟᱭ᱾ ᱟᱨ ᱡᱟᱦᱟᱸ ᱴᱮᱞᱠᱳ ᱨᱮ ᱢᱟᱲᱟᱝ ᱵᱷᱤᱰᱤᱭᱳ ᱠᱚᱨᱮᱧ ᱞᱟᱹᱭ ᱟᱠᱟᱫ ᱯᱮᱭᱟ, ᱴᱮᱞᱠᱳ ᱨᱮ ᱨᱩᱢ ᱧᱟᱢᱚᱜ ᱠᱟᱱ ᱛᱟᱦᱮᱸᱫ, ᱚᱸᱰᱮ ᱨᱩᱢ ᱵᱟᱭ ᱧᱟᱢᱚᱜ ᱠᱟᱱ ᱛᱟᱦᱮᱸᱫ, ᱱᱚᱰᱮ ᱜᱳᱵᱤᱱᱫᱽᱯᱩᱨ ᱜᱮ ᱦᱮᱡ ᱦᱩᱭ ᱟᱠᱟᱱᱟ᱾ ᱟᱨ ᱢᱟᱲᱟᱝ ᱦᱚᱸᱧ ᱛᱟᱦᱮᱸ ᱟᱠᱟᱱ ᱜᱮᱭᱟ ᱜᱳᱵᱤᱱᱫᱽᱯᱩᱨ ᱨᱮ, ᱟᱨ ᱱᱚᱰᱮ ᱦᱚᱸ ᱟᱹᱰᱤ ᱵᱮᱥ ᱨᱩᱢ ᱠᱟᱱᱟ᱾ ᱟᱫᱚ ᱱᱚᱰᱮ ᱠᱷᱚᱱᱟᱜ ᱜᱮ ᱱᱟᱦᱟᱜ ᱜᱟᱯᱟ ᱢᱮᱪ ᱢᱟ ᱱᱟᱦᱟᱜ ᱚᱱᱮ ᱚᱱᱠᱟ ᱮᱴᱮᱱᱰ ᱦᱩᱭᱩᱜᱼᱟ᱾ ᱛᱚ ᱜᱟᱯᱟ ᱢᱮᱪ ᱢᱟ ᱱᱟᱦᱟᱜ ᱫᱩᱠ ᱨᱮᱱᱟᱜ ᱠᱟᱛᱷᱟ, ᱚᱱᱮ ᱚᱱᱠᱟ ᱜᱟᱯᱟ ᱢᱮᱪ ᱵᱟᱹᱧ ᱮᱱᱮᱡᱼᱟ ᱯᱟᱞᱮᱫ᱾ ᱟᱨ ᱤᱧᱟᱹᱜ ᱢᱟᱛᱚ ᱤᱱᱡᱩᱨᱤ ᱜᱮᱛᱤᱧ ᱵᱟᱭ ᱪᱟᱵᱟᱜ ᱠᱟᱱᱟ, ᱟᱨ ᱚᱠᱟᱨᱮᱢ ᱮᱱᱮᱡᱼᱟ? ᱦᱟᱹᱥᱩ ᱢᱮᱠᱷᱟᱱ ᱢᱟ ᱚᱱᱟ ᱠᱷᱟᱹᱞᱤ ᱵᱮᱠᱟᱨ ᱦᱚᱸ ᱮᱱᱮᱡ ᱦᱚᱸ ᱵᱟᱭ ᱥᱟᱱᱟᱣᱟ᱾ ᱛᱚ ᱧᱮᱞ ᱜᱤᱧ, ᱮᱱᱮᱡ ᱫᱟᱲᱮᱭᱟᱜ ᱠᱷᱟᱱᱤᱧ ᱮᱱᱮᱡᱼᱟ, ᱵᱟᱠᱷᱟᱱ ᱦᱟᱸᱜ ᱛᱚᱨᱟ ᱮᱱᱮᱡ ᱠᱟᱛᱮᱫ ᱦᱚᱸ ᱚᱰᱚᱠ ᱦᱩᱭᱩᱜᱼᱟ᱾ ᱛᱚ ᱴᱷᱤᱠ ᱜᱮᱭᱟ, ᱱᱤᱛᱚᱜ ᱟᱹᱭᱩᱵ ᱦᱚᱸ ᱟᱹᱭᱩᱵ ᱜᱚᱫ ᱟᱠᱟᱱᱟ, ᱟᱨ ᱡᱚᱢ ᱵᱟᱲᱟ ᱠᱟᱛᱮᱫ ᱨᱮᱥᱴ ᱦᱚᱸ ᱤᱫᱤ ᱫᱚᱨᱠᱟᱨ ᱜᱮ᱾ ᱴᱟᱭᱤᱢ ᱱᱟᱦᱟᱜ 7:30 ᱵᱟᱡᱮ ᱦᱩᱭᱩᱜ ᱠᱟᱱᱟ, ᱚᱱᱠᱟ ᱜᱮ ᱱᱟᱦᱟᱜ ᱧᱮᱞ ᱧᱮᱞ ᱛᱮᱜᱮ ᱴᱟᱭᱤᱢ ᱦᱚᱸ ᱴᱟᱴᱠᱟ ᱜᱮ ᱱᱟᱦᱟᱜ ᱪᱟᱵᱟᱜᱼᱟ᱾ ᱛᱚ ᱴᱷᱤᱠ ᱜᱮᱭᱟ ᱛᱟᱵᱚᱱ, ᱚᱱᱮ ᱚᱱᱠᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾